ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱟᱵᱚ ᱥᱳᱥᱟᱞ ᱢᱤᱰᱤᱭᱟ ᱛᱟᱞᱟᱛᱮ ᱦᱤᱡᱩᱜ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱛᱤᱱᱟᱹᱜ ᱜᱟᱱ ᱦᱚᱲ ᱪᱚᱝ ᱟᱹᱰᱤ ᱜᱟᱱ ᱮᱲᱮ ᱠᱟᱛᱷᱟ ᱵᱷᱟᱹᱜᱩᱨ ᱠᱟᱛᱮ ᱦᱟᱱᱟ ᱱᱟᱣᱟ ᱠᱚ ᱨᱚᱲᱮᱫ ᱛᱟᱵᱚᱱᱟ᱾ ᱮ ᱵᱚᱭᱦᱟ, ᱛᱮᱦᱮᱧ ᱢᱤᱫ ᱦᱚᱲᱮᱢ ᱮᱲᱮᱭᱟ, ᱜᱟᱯᱟᱢ ᱮᱲᱮᱭᱟ, ᱢᱮᱭᱟᱝ ᱫᱚᱢ ᱫᱷᱚᱨᱟᱜᱼᱟ᱾ ᱪᱮᱫ ᱱᱚᱣᱟ ᱮᱲᱮ ᱠᱟᱛᱷᱟ ᱨᱚᱲ ᱠᱟᱛᱮ ᱫᱚ? ᱟᱵᱚᱣᱟᱜ ᱫᱤᱥᱚᱢ ᱪᱮᱱᱮᱞ ᱮ ᱢᱮᱱᱮᱜᱼᱟ, ᱩᱱᱤ ᱪᱩᱴᱤᱭᱟᱹ ᱢᱩᱨᱢᱩ ᱪᱮ ᱪᱩᱛᱤᱭᱟᱹ ᱢᱩᱨᱢᱩ ᱪᱮ ᱪᱤᱞᱤ ᱪᱟᱛᱩᱨ ᱢᱩᱨᱢᱩ, ᱩᱱᱤ ᱢᱮᱱᱮᱜᱼᱟᱭ ᱡᱮ ᱵᱟᱝᱟ ᱥᱩᱱᱫᱚᱨ ᱢᱳᱦᱚᱱ ᱫᱚ ᱟᱥᱮᱠᱟ ᱠᱷᱚᱱ ᱠᱚ ᱚᱰᱚᱠ ᱟᱠᱟᱫᱮᱭᱟ᱾ ᱮᱭᱟ ᱵᱚᱠᱟ, ᱟᱥᱮᱠᱟ ᱚᱠᱟᱨᱮ ᱢᱮᱱᱟᱜᱼᱟ ᱚᱱᱟ ᱦᱚᱸ ᱯᱟᱞᱮ ᱵᱟᱢ ᱧᱮᱞ ᱟᱠᱟᱫᱼᱟ᱾ ᱳᱰᱤᱥᱟ ᱨᱮᱱᱟᱜ ᱪᱮᱛᱟᱛ ᱦᱚᱸ ᱵᱟᱝ ᱵᱟᱲᱟᱭ ᱠᱟᱛᱮ ᱮᱲᱮ ᱠᱟᱛᱷᱟᱢ ᱨᱚᱲᱮᱜᱼᱟ, ᱤᱧ ᱫᱚ ᱟᱥᱮᱠᱟ ᱨᱮ ᱢᱤᱱᱟᱹᱧ ᱜᱮᱭᱟ᱾ ᱠᱟᱥᱨᱟᱭ ᱢᱩᱨᱢᱩ ᱪᱮ ᱠᱟᱥᱨᱟᱭ ᱴᱩᱰᱩᱭ ᱢᱮᱱᱮᱜᱼᱟᱭ ᱩᱱᱤ ᱫᱚ ᱡᱮ ᱵᱟᱝᱟ, ᱟᱥᱮᱠᱟ ᱨᱮᱫᱚ ᱱᱩᱭ ᱫᱚ ᱵᱟᱹᱱᱩᱜ ᱮᱭᱟ, ᱟᱡ ᱥᱩᱢᱩᱝ ᱜᱮ ᱞᱟᱲᱟᱣ ᱟᱠᱟᱫᱼᱟᱭ᱾ ᱱᱩᱭ ᱢᱚᱦᱟ ᱠᱚᱠᱞᱚ ᱦᱚᱸ, ᱱᱩᱭ ᱦᱚᱸ ᱟᱥᱮᱠᱟ ᱵᱟᱭ ᱧᱮᱞ ᱟᱠᱟᱫᱼᱟ, ᱪᱮᱛᱟᱛ ᱦᱚᱸ ᱵᱟᱭ ᱵᱟᱲᱟᱭᱟ᱾ ᱟᱨ ᱱᱩᱭ ᱩᱱᱟᱹᱜ ᱢᱟᱨᱟᱝ ᱵᱟᱝ ᱴᱷᱤᱠ ᱠᱟᱛᱷᱟᱭ ᱢᱮᱱᱮᱜᱼᱟ ᱜᱩᱨᱩ ᱜᱚᱢᱠᱮ ᱵᱟᱨᱮᱛᱮ, ᱱᱩᱭ ᱠᱟᱥᱨᱟᱭ ᱴᱩᱰᱩ, ᱱᱩᱭ ᱫᱚ ᱟᱹᱰᱤ ᱯᱟᱨᱟᱝᱜᱚᱛ ᱫᱚ ᱢᱚᱴᱮ ᱜᱮ ᱵᱟᱭ ᱧᱟᱢᱟ᱾ ᱢᱮᱱᱮᱜᱼᱟᱭ, ᱟᱡ ᱡᱟᱦᱟᱸ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱛᱟᱭᱟ, ᱡᱟᱦᱟᱸ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱚᱸᱰᱮ 5 ᱢᱤᱱᱤᱴ 26 ᱥᱮᱠᱮᱱᱰ ᱠᱷᱚᱱᱟᱜ 6 ᱢᱤᱱᱤᱴ 10 ᱥᱮᱠᱮᱱᱰ ᱫᱷᱟᱹᱵᱤᱡ ᱧᱮᱞ ᱛᱟᱵᱚᱱ ᱯᱮ᱾ ᱚᱸᱰᱮ ᱢᱮᱱ ᱟᱠᱟᱫᱼᱟᱭ ᱡᱮ ᱵᱟᱝᱟ, ᱜᱩᱨᱩ ᱜᱚᱢᱠᱮ ᱫᱚᱠᱚ ᱫᱟᱞ ᱞᱮᱫᱮᱭᱟ ᱠᱚ, ᱛᱚᱞ ᱞᱮᱫᱮᱭᱟ ᱠᱚ, ᱮᱱᱦᱚᱸ ᱛᱤ ᱵᱟᱭ ᱨᱟᱠᱟᱵ ᱞᱮᱜᱼᱟ᱾ ᱮᱭᱟ ᱢᱩᱨᱩᱠ, ᱵᱟᱝ ᱠᱟᱬᱟ, ᱢᱟᱹᱜᱽᱨᱤ ᱢᱚᱪᱟ, ᱜᱚᱭᱴᱷᱟ ᱵᱚᱦᱚᱜ, ᱜᱩᱨᱩ ᱜᱚᱢᱠᱮ ᱚᱠᱟ ᱨᱮᱠᱚ ᱛᱚᱞ ᱞᱮᱫᱮᱭᱟ? ᱚᱠᱟ ᱨᱮᱠᱚ ᱛᱚᱞ ᱞᱮᱫᱮᱭᱟ? ᱚᱠᱟ ᱨᱮᱠᱚ ᱫᱟᱞ ᱞᱮᱫᱮᱭᱟ? ᱟᱢ ᱨᱚᱲ ᱫᱟᱲᱮᱭᱟᱜ ᱟᱢ? ᱪᱮᱛᱟᱛ ᱦᱚᱸ ᱵᱟᱢ ᱵᱟᱲᱟᱭᱟ᱾ ᱜᱩᱨᱩ ᱜᱚᱢᱠᱮ ᱛᱮᱦᱮᱧ ᱫᱷᱟᱹᱵᱤᱡ ᱚᱠᱚᱭ ᱦᱚᱸ ᱠᱟᱹᱴᱩᱵ ᱩᱫᱩᱜ ᱠᱟᱛᱮ ᱵᱟᱠᱚ ᱢᱮᱱ ᱫᱟᱲᱮ ᱠᱟᱣᱫᱮᱭᱟ᱾ ᱜᱩᱨᱩ ᱜᱚᱢᱠᱮ ᱮᱜᱮᱱᱥᱴ ᱛᱮ ᱱᱚᱝᱠᱟᱢ ᱨᱚᱲ ᱫᱟᱲᱮᱭᱟᱜᱼᱟ ᱟᱢ? ᱥᱟᱶᱛᱟ ᱜᱟᱸᱰᱟᱨ, ᱱᱚᱝᱠᱟ ᱮᱲᱮ ᱠᱟᱛᱷᱟ ᱨᱚᱲ ᱫᱚ ᱟᱢ ᱯᱟᱨᱟᱝᱜᱚᱛ ᱵᱟᱢ ᱧᱟᱢᱟ᱾ ᱜᱩᱨᱩ ᱜᱚᱢᱠᱮ ᱮᱜᱮᱱᱥᱴ ᱛᱮᱢ ᱨᱚᱲᱮᱜᱼᱟ ᱢᱟᱱᱮ ᱟᱢ ᱦᱟᱯᱮᱱ ᱫᱤᱱ ᱨᱮᱜᱮ ᱩᱥᱟᱹᱨᱟ ᱯᱷᱟᱱᱰᱟ ᱫᱚ ᱧᱩᱨᱟᱢᱟ᱾ ᱪᱮᱫ ᱞᱮᱠᱟᱢ ᱵᱩᱡᱷᱟᱹᱣᱮᱜᱼᱟ? ᱪᱮᱛᱟᱛ ᱦᱚᱸ ᱵᱟᱢ ᱵᱟᱲᱟᱭᱟ, ᱟᱹᱛᱷᱟᱹᱲᱤᱢ ᱵᱷᱚᱠᱨᱟᱜ ᱠᱟᱱᱟ, ᱱᱤᱭᱟᱹ ᱵᱟᱨᱥᱤᱧ ᱜᱮ ᱥᱟᱞᱠᱷᱟᱱᱤᱡ ᱪᱟᱠᱚᱨᱮᱢ ᱪᱟᱢᱪᱟᱢ ᱵᱮᱱᱟᱣ ᱜᱚᱫ ᱟᱠᱟᱱᱟ ᱛᱚ, ᱠᱟᱹᱴᱤᱡ ᱵᱟᱦᱟᱫᱩᱨᱤ ᱢᱟ ᱦᱟᱛᱟᱣ ᱥᱟᱱᱟᱢ ᱠᱟᱱᱟ, ᱚᱱᱟ ᱢᱮᱱᱛᱮ ᱦᱟᱢ ᱦᱟᱢ ᱵᱷᱟᱜ ᱵᱷᱟᱝᱠᱩᱨᱤ ᱟᱹᱛᱷᱟᱹᱲᱤᱢ ᱨᱚᱲ ᱡᱚᱝ ᱠᱟᱱᱟ᱾ ᱮ ᱠᱚᱠᱞᱚ, ᱡᱚᱛᱚ ᱦᱚᱲ ᱠᱚ ᱟᱹᱲᱤᱥᱟᱢ ᱠᱟᱱᱟ, ᱚᱱᱟ ᱪᱤᱠᱟ ᱥᱳᱥᱟᱞ ᱢᱤᱰᱤᱭᱟ ᱨᱮ ᱡᱚᱛᱚ ᱦᱚᱲ ᱠᱚ ᱫᱷᱚᱢᱠᱟᱣ ᱠᱮᱫ ᱢᱮᱭᱟ, ᱵᱟᱢ ᱴᱷᱤᱠᱟᱹ ᱫᱟᱲᱮᱭᱟᱜ ᱠᱟᱱᱟ᱾ ᱛᱚ ᱚᱱᱮ ᱚᱱᱠᱟ ᱜᱮ ᱟᱯᱮ ᱯᱮ ᱡᱚᱴᱟᱣ ᱟᱠᱟᱱᱟ ᱚᱱᱠᱟᱱ ᱠᱚᱜᱮ ᱡᱮ ᱥᱟᱶᱛᱟ ᱛᱟᱞᱟᱨᱮ ᱱᱮᱭᱟᱣ ᱛᱟᱯᱟᱢ ᱥᱨᱤᱥᱴᱤᱜ ᱞᱟᱹᱜᱤᱫ᱾ ᱠᱟᱨᱞ ᱢᱟᱨᱠᱥ ᱮ ᱢᱮᱱ ᱟᱠᱟᱫᱼᱟ, ᱠᱟᱨᱞ ᱢᱟᱨᱠᱥ ᱮ ᱢᱮᱱ ᱟᱠᱟᱫᱼᱟ, ᱡᱩᱫᱤ ᱢᱤᱫᱴᱟᱝ ᱡᱟᱹᱛᱤᱢ ᱜᱚᱡ ᱥᱟᱱᱟ ᱟᱠᱟᱫ ᱢᱮᱭᱟ, ᱮᱱᱠᱷᱟᱱ ᱫᱚ ᱚᱱᱟ ᱡᱟᱹᱛᱤ ᱢᱩᱫᱽᱨᱮ ᱛᱟᱯᱟᱢ ᱦᱚᱪᱚ ᱠᱚᱢ, ᱜᱚᱯᱚᱡ ᱦᱚᱪᱚ ᱠᱚᱢ, ᱱᱮᱭᱟᱢ ᱦᱚᱪᱚ ᱠᱚᱢ, ᱠᱷᱟᱹᱯᱟᱹᱨᱤᱭᱟᱹᱣ ᱦᱚᱪᱚ ᱠᱚᱢ, ᱵᱷᱮᱯᱮᱫ ᱦᱚᱪᱚ ᱠᱚᱢ᱾ ᱡᱟᱥᱴ ᱟᱯᱮ ᱫᱚ ᱚᱱᱮ ᱚᱱᱠᱟ ᱜᱮ ᱥᱟᱞᱠᱷᱟᱱᱟᱜ ᱮᱜᱮᱱᱥᱴ ᱛᱮᱯᱮ ᱵᱟᱝᱜᱮ, ᱥᱟᱞᱠᱷᱟᱱᱟᱜ ᱟᱸᱫᱮ ᱛᱮ ᱥᱟᱶᱛᱟ ᱮᱜᱮᱱᱥᱴ ᱛᱮᱯᱮ ᱪᱷᱩᱴᱟᱹᱣ ᱟᱠᱟᱱᱟ᱾ ᱟᱨ ᱱᱚᱜᱼᱚᱭ ᱱᱚᱝᱠᱟᱱ ᱠᱟᱥᱨᱟᱭ ᱞᱮᱠᱟᱱ ᱠᱚ ᱟᱨ ᱪᱩᱴᱤᱭᱟᱹ ᱢᱩᱨᱢᱩ ᱪᱮ ᱪᱩᱛᱤᱭᱟᱹ ᱢᱩᱨᱢᱩ ᱞᱮᱠᱟᱱ ᱤᱭᱟᱹ ᱠᱚ, ᱪᱟᱛᱩᱨ ᱢᱩᱨᱢᱩ ᱞᱮᱠᱟᱱ ᱱᱩᱠᱩ ᱵᱷᱟᱹᱲᱩᱣᱟᱹ ᱠᱚ, ᱱᱩᱠᱩ ᱠᱚ ᱛᱟᱦᱮᱱ ᱠᱷᱟᱱ ᱥᱟᱶᱛᱟ ᱨᱮᱫᱚ ᱰᱟᱢᱟᱰᱳᱞ ᱰᱷᱮᱨᱚᱜ ᱜᱮᱭᱟ᱾ ᱛᱚ ᱟᱵᱚ ᱚᱱᱟ ᱩᱭᱦᱟᱹᱨ ᱫᱚᱨᱠᱟᱨᱚᱜ ᱠᱟᱱᱟ᱾ ᱫᱤᱥᱚᱢ ᱦᱚᱲ ᱫᱚ ᱥᱟᱹᱨᱤᱭᱟᱜ ᱠᱚ ᱴᱷᱤᱠᱟᱹ ᱫᱟᱲᱮᱭᱟᱜ ᱠᱟᱱᱟ, ᱥᱟᱹᱨᱤᱭᱟᱜ ᱫᱚ ᱚᱠᱚᱭ ᱢᱮᱱᱮᱜᱼᱟ᱾ ᱥᱳᱥᱤᱭᱟᱞ ᱪᱮᱛᱟᱱ ᱛᱮ ᱠᱟᱥᱨᱟᱭ ᱢᱩᱨᱢᱩᱣᱟᱜ ᱱᱚᱞᱮᱡᱽ ᱛᱟᱭ ᱥᱩᱱ ᱜᱮᱭᱟ, ᱪᱮᱛᱟᱛ ᱦᱚᱸ ᱵᱟᱭ ᱵᱟᱲᱟᱭᱟ᱾ ᱪᱮᱠᱟᱛᱮ ᱜᱩᱨᱩ ᱜᱮ ᱛᱟᱯᱮ ᱚᱱᱠᱟᱱ ᱫᱚᱭ, ᱪᱮᱫ ᱦᱚᱸ ᱵᱟᱭ ᱵᱟᱲᱟᱭᱟ᱾ ᱫᱷᱚᱨᱚᱢ ᱠᱟᱛᱷᱟ ᱵᱟᱭ ᱵᱟᱲᱟᱭᱟ, ᱞᱟᱠᱪᱟᱨ ᱠᱟᱛᱷᱟ ᱵᱟᱭ ᱵᱟᱲᱟᱭᱟ, ᱥᱟᱶᱛᱟ ᱠᱟᱛᱷᱟ ᱵᱟᱭ ᱵᱟᱲᱟᱭᱟ᱾ ᱩᱱᱤ ᱟᱨ ᱪᱮᱫ ᱪᱮᱞᱟ ᱠᱚᱭ ᱩᱫᱩᱜ ᱟᱠᱚᱣᱟ? ᱵᱚᱦᱚᱜ ᱟᱹᱠᱤᱞ ᱨᱮᱱᱟᱝ ᱨᱤᱠᱟᱹᱭ ᱛᱟᱵᱚᱱ ᱢᱟ᱾ ᱵᱚᱦᱚᱜ ᱡᱩᱫᱤ ᱵᱚᱱ ᱟᱹᱠᱤᱞ ᱠᱮᱜᱼᱟ, ᱦᱟᱛᱟᱝ ᱡᱩᱫᱤ ᱵᱚᱱ ᱟᱹᱠᱤᱞ ᱠᱮᱜᱼᱟ, ᱛᱤᱥ ᱦᱚᱸ ᱱᱚᱣᱟ ᱵᱷᱮᱯᱮᱫ ᱵᱟᱭ ᱦᱩᱭᱩᱜᱼᱟ᱾ ᱪᱮᱠᱟᱛᱮ? ᱟᱢ ᱛᱮᱜᱮ ᱥᱟᱹᱨᱤᱭᱟᱜ ᱮᱢ ᱴᱷᱤᱠᱟᱹ ᱫᱟᱲᱮᱭᱟᱜᱼᱟ ᱪᱮ? ᱟᱢ ᱛᱮᱜᱮ ᱥᱟᱹᱨᱤᱭᱟᱜ ᱮᱢ ᱴᱷᱤᱠᱟᱹ ᱫᱟᱲᱮᱭᱟᱜᱼᱟ᱾ ᱟᱵᱚᱣᱟᱜ ᱫᱤᱥᱚᱢ, ᱥᱟᱞᱠᱷᱟᱱ ᱢᱩᱨᱢᱩᱣᱟᱜ ᱚᱱᱟ ᱪᱮᱱᱮᱞ ᱛᱮ ᱟᱵᱚᱣᱟᱜ ᱫᱤᱥᱚᱢ, ᱚᱸᱰᱮᱱᱤᱡ ᱞᱟᱹᱣᱲᱤᱭᱟᱹ ᱤᱧ ᱥᱟᱞᱟᱜ ᱯᱷᱳᱱ ᱠᱟᱛᱮ ᱜᱟᱯᱟᱞᱢᱟᱨᱟᱣ ᱠᱮᱫᱼᱟ ᱡᱮ, "ᱵᱟᱵᱚᱱ ᱨᱚᱯᱚᱲᱟ, ᱵᱟᱵᱚᱱ ᱱᱮᱭᱟᱢᱟ᱾" ᱟᱨ ᱜᱟᱞᱢᱟᱨᱟᱣ ᱛᱮᱵᱚᱱ ᱟᱹᱜᱩᱭᱟ ᱟᱨ ᱢᱤᱫ ᱛᱮᱵᱚᱱ ᱠᱟᱹᱢᱤᱭᱟ᱾ ᱦᱳᱭ, ᱴᱷᱤᱠ ᱜᱮᱭᱟ ᱛᱚ ᱠᱟᱛᱷᱟ ᱢᱟ᱾ ᱟᱞᱮ ᱞᱮ ᱦᱮᱸ ᱦᱩᱸ ᱟᱫᱮᱭᱟ᱾ ᱡᱟᱦᱟᱸ ᱦᱤᱞᱳᱜ ᱞᱤᱧ ᱜᱟᱞᱢᱟᱨᱟᱣ ᱟᱫᱮᱭᱟ ᱞᱤᱧ, ᱦᱮᱸ ᱦᱩᱸ ᱟᱫᱮᱭᱟ ᱞᱤᱧ, ᱫᱚᱥᱟᱨ ᱦᱤᱞᱳᱜ ᱜᱮ ᱥᱚᱲᱟ ᱟᱥᱮᱠᱟ ᱠᱚ ᱟᱛᱟᱨᱮᱜᱼᱟ᱾ ᱫᱚᱥᱟᱨ ᱦᱤᱞᱳᱜ ᱜᱮ ᱥᱟᱞᱠᱷᱟᱱ ᱚᱱᱠᱟᱱ ᱢᱚᱱᱛᱚᱵᱵᱚ ᱮᱢ ᱠᱮᱜᱼᱟ, ᱫᱤᱥᱚᱢ ᱦᱚᱲ ᱨᱟᱸᱜᱟᱣ ᱞᱮᱠᱟᱱᱟᱜ, ᱥᱟᱶᱛᱟ ᱛᱟᱞᱟᱨᱮ ᱵᱟᱹᱲᱤᱡᱚᱜ ᱞᱮᱠᱟᱱᱟᱜ᱾ ᱮᱱᱠᱷᱟᱱ ᱪᱮᱠᱟ? ᱟᱞᱮ ᱫᱚ ᱫᱩᱞᱟᱹᱲ ᱫᱩᱞᱟᱹᱲ ᱨᱚᱲ ᱠᱟᱛᱮ ᱜᱚᱵᱚᱡ ᱫᱚᱢᱚᱱ ᱞᱮ ᱵᱨᱮᱠ ᱫᱟᱵᱚᱱᱮᱫ ᱞᱮᱭᱟ, ᱟᱨ ᱟᱯᱮ ᱫᱚᱯᱮ ᱪᱷᱩᱴᱟᱹᱣ ᱜᱚᱜ ᱠᱟᱱᱟ ᱦᱟᱱᱟ ᱟᱥᱮᱠᱟ ᱯᱮ ᱟᱛᱟᱨᱟ᱾ ᱟᱥᱮᱠᱟ ᱯᱮ ᱴᱷᱤᱠᱟᱹ ᱟᱠᱟᱜᱼᱟ ᱪᱮᱫ ᱠᱟᱱᱟ ᱢᱮᱱᱛᱮ? ᱴᱷᱤᱠᱟᱹᱭᱟᱯᱮ ᱱᱟ᱾ ᱟᱥᱮᱠᱟ ᱮᱜᱮᱱᱥᱴ ᱛᱮᱯᱮ ᱨᱚᱲᱮᱜᱼᱟ, ᱟᱯᱮ ᱯᱮ ᱴᱷᱤᱠᱟᱹᱭᱟ᱾ ᱟᱥᱮᱠᱟ ᱯᱮ ᱴᱷᱤᱠᱟᱹᱭᱟ ᱪᱮᱫ ᱠᱟᱱᱟ ᱟᱨ ᱚᱠᱟᱨᱮ ᱢᱮᱱᱟᱜᱼᱟ, ᱚᱠᱟ ᱞᱮᱠᱟᱱ ᱡᱤᱱᱤᱥ ᱠᱟᱱᱟ᱾ ᱛᱚ ᱡᱩᱫᱤ ᱟᱯᱮ ᱜᱟᱯᱟᱞᱢᱟᱨᱟᱣ ᱥᱟᱱᱟᱭᱮᱫ ᱯᱮᱭᱟ, ᱮᱱᱠᱷᱟᱱ ᱟᱥᱮᱠᱟ ᱮᱜᱮᱱᱥᱴ ᱛᱮ ᱟᱯᱮ ᱪᱮᱫᱟᱜ ᱯᱮ ᱨᱚᱲᱟ? ᱡᱟᱹᱛᱤ ᱮᱜᱮᱱᱥᱴ ᱛᱮ ᱪᱮᱫᱟᱜ ᱯᱮ ᱨᱚᱲᱟ? ᱡᱟᱹᱛᱤ ᱮᱜᱮᱱᱥᱴ ᱛᱮ ᱨᱚᱲ ᱵᱟᱹᱜᱤ ᱛᱟᱵᱚᱱ ᱯᱮ, ᱟᱥᱮᱠᱟ ᱮᱜᱮᱱᱥᱴ ᱛᱮ ᱨᱚᱲ ᱵᱟᱹᱜᱤ ᱛᱟᱵᱚᱱ ᱯᱮ᱾ ᱫᱮᱞᱟ ᱥᱮ ᱟᱞᱮ ᱞᱮ ᱪᱷᱩᱴᱟᱹᱜ ᱠᱟᱱᱟ ᱪᱮ ᱵᱟᱝᱟ? ᱟᱞᱮ ᱞᱮ ᱪᱷᱩᱴᱟᱹᱜᱼᱟ, ᱜᱚᱯᱚᱲᱚ ᱛᱮ ᱵᱚᱱ ᱠᱟᱹᱢᱤᱭᱟ, ᱚᱱᱟ ᱫᱚ ᱴᱷᱟᱹᱣᱠᱟᱹ ᱜᱮᱭᱟ᱾ ᱫᱩᱠ ᱵᱩᱡᱷᱟᱹᱜᱼᱟ᱾ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱚᱣᱟ ᱠᱤᱱ ᱢᱮᱱᱟ, ᱚᱠᱚᱭ ᱟᱸᱡᱚᱢ ᱠᱮᱫ ᱵᱟᱭ ᱟᱸᱡᱚᱢ ᱠᱮᱫ, ᱤᱧᱟᱹᱜ ᱫᱚ ᱠᱳᱭ ᱯᱟᱨᱣᱟ ᱱᱮᱦᱤ, ᱡᱟᱦᱟᱸ ᱞᱮᱠᱟᱧ ᱩᱭᱦᱟᱹᱨ ᱟᱠᱟᱫᱼᱟ, ᱡᱟᱦᱟᱸ ᱞᱮᱠᱟᱧ ᱵᱚᱱ ᱜᱟᱯᱟᱞᱢᱟᱨᱟᱣ ᱠᱚᱜᱼᱟ, ᱚᱱᱠᱟ ᱜᱮᱵᱚᱱ ᱠᱟᱹᱢᱤᱭᱟ᱾ ᱢᱟᱱᱮ ᱡᱟᱹᱛᱤ ᱟᱨ ᱥᱟᱶᱛᱟ ᱞᱚᱭᱮᱱ ᱟᱨ ᱴᱷᱩᱭᱮᱱ, ᱟᱨ ᱡᱟᱦᱟᱸ ᱞᱮᱠᱟ ᱩᱭᱦᱟᱹᱨ ᱟᱠᱟᱫ ᱚᱱᱠᱟᱭ ᱠᱟᱹᱢᱤᱭᱟ᱾ ᱵᱟᱥ᱾ ᱟᱞᱮ ᱢᱟ ᱡᱩᱫᱤ ᱞᱮ ᱵᱤᱨᱳᱫᱮᱫ ᱯᱮᱭᱟ, ᱵᱟᱹᱲᱤᱡ ᱠᱟᱹᱢᱤ ᱨᱮᱞᱮ ᱵᱤᱨᱳᱫᱮᱫ ᱯᱮᱭᱟ, ᱵᱮᱥᱟᱜ ᱫᱚ ᱚᱠᱚᱭ? ᱟᱞᱮ ᱥᱟᱨᱱᱟ ᱠᱳᱰ ᱤᱫᱤ ᱠᱟᱛᱮ ᱯᱮ ᱨᱚᱲᱮᱫᱼᱟ, ᱚᱱᱟ ᱞᱮ ᱵᱤᱨᱳᱫᱮᱫ ᱯᱮ ᱛᱮ? ᱪᱮ ᱟᱯᱮᱭᱟᱜ ᱥᱟᱨᱱᱟ ᱥᱟᱜᱟᱲ ᱚᱠᱟ ᱨᱮᱞᱮ ᱮᱥᱮᱫ ᱵᱤᱰᱟᱹᱣ ᱞᱮᱫ ᱛᱮ? ᱢᱚᱴᱮ ᱵᱟᱝᱟ᱾ ᱚᱱᱟ ᱨᱮ ᱢᱟ ᱴᱷᱤᱠ ᱜᱮᱭᱟ ᱪᱮ᱾ ᱤᱠᱷᱟᱹᱱ ᱡᱟᱹᱛᱤ ᱮᱜᱮᱱᱥᱴ, ᱫᱷᱚᱨᱚᱢ ᱮᱜᱮᱱᱥᱴ ᱛᱮ ᱯᱮ ᱨᱚᱲᱮᱫᱼᱟ, ᱱᱚᱣᱟ ᱫᱚ ᱰᱷᱤᱞ ᱫᱚ ᱱᱟᱜ ᱵᱟᱹᱱᱩᱜ ᱟᱹᱱᱤᱡ ᱜᱮᱭᱟ᱾ ᱡᱟᱹᱛᱤ ᱫᱚ ᱟᱢ ᱵᱟᱵᱟᱣᱟᱜ ᱦᱚᱸ ᱵᱟᱝ ᱠᱟᱱᱟ, ᱟᱢ ᱟᱭᱳᱣᱟᱜ ᱦᱚᱸ ᱵᱟᱝ ᱠᱟᱱᱟ, ᱤᱧ ᱵᱟᱵᱟᱣᱟᱜ ᱵᱟᱯᱚᱛᱤ ᱥᱚᱢᱯᱚᱛᱤ ᱦᱚᱸ ᱵᱟᱝ ᱠᱟᱱᱟ, ᱟᱵᱚ ᱥᱟᱱᱟᱢ ᱠᱚᱣᱟᱜ ᱠᱟᱱᱟ ᱡᱟᱹᱛᱤ ᱫᱚ᱾ ᱥᱮᱫᱟᱭ ᱦᱟᱯᱲᱟᱢ ᱠᱚᱠᱚ ᱵᱮᱱᱟᱣ ᱟᱹᱜᱩ ᱟᱠᱟᱫ ᱵᱚᱱᱟ, ᱥᱟᱞᱠᱷᱟᱱ ᱫᱚ ᱵᱟᱭ ᱵᱮᱱᱟᱣ ᱟᱠᱟᱫᱼᱟ᱾ ᱡᱩᱫᱤ ᱟᱡ ᱡᱟᱦᱟᱸᱭ ᱢᱮᱱ ᱟᱠᱟᱫ, ᱚᱱᱟ ᱫᱚ ᱨᱟᱹᱯᱩᱫ ᱨᱮᱭᱟᱜ ᱚᱫᱷᱤᱠᱟᱨ ᱛᱟᱭ ᱢᱮᱱᱟᱜᱼᱟ, ᱨᱟᱹᱯᱩᱫ ᱢᱟᱭ᱾ ᱚᱠᱚᱭ ᱢᱟᱱᱟᱭᱮ ᱠᱟᱱᱟ? ᱨᱟᱹᱯᱩᱫ ᱢᱟᱭ᱾ ᱚᱠᱚᱭ ᱢᱟᱱᱟᱭᱮ ᱠᱟᱱᱟ? ᱟᱯᱮ ᱢᱟ ᱥᱟᱭᱠᱮᱞ ᱨᱮᱱᱟᱜ ᱢᱟᱲᱟᱝ ᱪᱟᱠᱟ ᱯᱟᱢᱯ ᱠᱮᱫ ᱠᱷᱟᱱ ᱛᱟᱭᱚᱢ ᱪᱟᱠᱟ ᱯᱷᱩᱞᱟᱹᱜᱼᱟ᱾ ᱥᱟᱞᱠᱷᱟᱱᱟᱜ ᱠᱟᱹᱢᱤ ᱨᱮᱱᱟᱝ ᱠᱟᱹᱨᱫᱷᱟᱹᱱᱤ ᱧᱮᱞᱛᱮ ᱟᱞᱮ ᱞᱮ ᱨᱚᱲᱮᱜᱼᱟ, ᱛᱚ ᱥᱟᱞᱠᱷᱟᱱ ᱵᱟᱭ ᱢᱮᱱ ᱨᱩᱣᱟᱹᱲ ᱟᱞᱮ ᱠᱟᱱᱟ, ᱟᱞᱮ ᱟᱯᱮ ᱪᱮᱫ ᱯᱮ ᱯᱷᱟᱴᱟᱜ ᱠᱟᱱᱟ, ᱪᱮᱫ ᱛᱟᱯᱮ ᱪᱟᱜᱟᱲᱚᱜ ᱠᱟᱱᱟ? ᱟᱯᱮ ᱢᱟ ᱚᱱᱮ ᱢᱤᱫᱴᱟᱝ ᱠᱞᱟᱥ 10 ᱤᱝᱞᱤᱥ ᱵᱳᱭ, ᱳᱰᱤᱥᱟ ᱤᱝᱞᱤᱥ ᱵᱳᱭ ᱨᱮ ᱛᱟᱦᱮᱸ ᱠᱟᱱᱟ ᱫᱟ ᱟᱨᱛᱷ ᱠᱩᱣᱮᱠ, ᱫᱷᱟᱹᱨᱛᱤ ᱯᱚᱥᱟᱜ, ᱢᱤᱫᱴᱟᱝ ᱪᱟᱹᱴᱟᱹᱱᱤ ᱵᱮᱞ ᱰᱷᱟᱯ ᱢᱮᱱᱛᱮ ᱧᱩᱨ ᱮᱱᱟ, ᱯᱚᱥᱟᱜ ᱮᱱᱟ᱾ ᱚᱱᱟ ᱥᱩᱨ ᱨᱮ ᱢᱤᱫᱴᱟᱝ ᱠᱩᱞᱟᱹᱭ ᱛᱟᱦᱮᱸ ᱠᱟᱱᱟ, ᱥᱚᱠᱛᱚ ᱵᱚᱛᱚᱨ ᱛᱮ ᱫᱟᱹᱲ ᱠᱮᱜᱼᱟᱭ, ᱢᱮᱱᱮᱫᱼᱟᱭ, "ᱫᱷᱟᱹᱨᱛᱤ ᱯᱚᱥᱟᱣ ᱠᱟᱱᱟ, ᱫᱷᱟᱹᱨᱛᱤ ᱯᱚᱥᱟᱣ ᱠᱟᱱᱟ᱾" ᱩᱱᱤ ᱠᱚ ᱠᱩᱞᱤ ᱠᱟᱱᱟ, "ᱚᱠᱟᱛᱮᱢ ᱫᱟᱹᱲ ᱟᱠᱟᱫ ᱠᱩᱞᱟᱹᱭ ᱵᱚᱭᱦᱟ?" "ᱵᱟᱝᱟ, ᱫᱷᱟᱹᱨᱛᱤ ᱯᱚᱥᱟᱣ ᱠᱟᱱᱟ, ᱫᱮᱞᱟ ᱵᱚ", ᱡᱚᱛᱚ ᱠᱚ ᱫᱟᱹᱲ ᱠᱮᱜᱼᱟ᱾ ᱛᱟᱭᱚᱢ ᱠᱩᱞ ᱢᱤᱫᱴᱟᱝ ᱠᱚ ᱧᱟᱢ ᱠᱮᱫᱮᱭᱟ, ᱧᱟᱢ ᱠᱮᱫᱮᱭᱟ ᱠᱚ, ᱠᱩᱞᱤ ᱠᱟᱱᱟ ᱠᱚ, ᱠᱩᱞᱤ ᱠᱮᱫ ᱠᱚᱣᱟᱭ, "ᱚᱠᱟ ᱛᱮᱯᱮ ᱫᱟᱹᱲᱮᱜᱼᱟ?" "ᱵᱟᱝᱟ, ᱫᱷᱟᱹᱨᱛᱤ ᱯᱚᱥᱟᱣᱚᱜ ᱠᱟᱱᱟ᱾" "ᱫᱮᱞᱟ ᱥᱮ ᱵᱚᱱ ᱪᱟᱞᱟᱜᱼᱟ, ᱚᱠᱟᱨᱮ ᱯᱚᱥᱟᱣᱚᱜ ᱠᱟᱱᱟ?" ᱧᱮᱞ ᱠᱮᱜᱼᱟ ᱫᱚᱠᱚ ᱵᱮᱞ ᱫᱟᱨᱮ ᱠᱷᱚᱱᱟᱜ, ᱢᱟᱱᱮ ᱥᱤᱸᱡᱚ ᱫᱟᱨᱮ ᱠᱷᱚᱱᱟᱜ ᱢᱤᱫᱴᱟᱝ ᱥᱤᱸᱡᱚ ᱪᱟᱹᱴᱟᱹᱱᱤ ᱨᱮ ᱧᱩᱨ ᱟᱠᱟᱱᱟ, ᱚᱱᱟ ᱯᱚᱥᱟᱜ ᱮᱱᱟ, ᱚᱱᱟ ᱵᱚᱛᱚᱨ ᱛᱮᱠᱚ ᱫᱟᱹᱲᱮᱜᱼᱟ᱾ ᱛᱚ ᱱᱚᱝᱠᱟ ᱯᱮ ᱩᱭᱦᱟᱹᱨ ᱵᱤᱰᱟᱹᱣ ᱯᱮ, ᱠᱩᱞ ᱞᱮᱠᱟ ᱩᱭᱦᱟᱹᱨ ᱵᱤᱰᱟᱹᱣ ᱯᱮ᱾ ᱪᱮᱫ ᱠᱟᱛᱷᱟ ᱠᱟᱱᱟ, ᱪᱮᱫ ᱡᱤᱱᱤᱥ ᱥᱟᱹᱨᱤᱭᱟᱜ ᱠᱷᱟᱹᱞᱤᱭᱟᱜ ᱫᱚ ᱪᱮᱫ ᱠᱟᱱᱟ, ᱚᱠᱟ ᱫᱚ ᱥᱟᱹᱨᱤ ᱠᱟᱛᱷᱟ ᱠᱟᱱᱟ ᱟᱨ ᱚᱠᱟ ᱫᱚ ᱠᱷᱟᱹᱞᱤ ᱠᱟᱛᱷᱟ ᱠᱟᱱᱟ᱾ ᱵᱤᱪᱟᱹᱨ ᱥᱚᱠᱛᱤ ᱢᱮᱱᱟᱜ ᱛᱟᱯᱮ ᱛᱮ ᱟᱯᱮ ᱱᱚᱣᱟ ᱥᱩᱱ ᱰᱷᱚᱠᱚᱜ ᱥᱤᱢ ᱵᱤᱞᱤ ᱢᱮᱱᱟᱜ ᱛᱟᱯᱮᱭᱟ ᱵᱚᱦᱚᱜ ᱨᱮ᱾ ᱵᱤᱪᱟᱹᱨ ᱥᱚᱠᱛᱤ ᱫᱚ ᱵᱟᱹᱱᱩᱜ ᱛᱟᱯᱮᱭᱟ, ᱵᱤᱪᱟᱹᱨ ᱥᱚᱠᱛᱤ ᱫᱚ ᱵᱟᱹᱱᱩᱜ ᱛᱟᱯᱮᱭᱟ᱾ ᱮᱲᱮ ᱠᱟᱛᱷᱟ ᱨᱚᱲ ᱛᱮᱯᱮ ᱫᱟᱲᱮᱭᱟᱜᱼᱟ᱾ ᱚᱠᱟ ᱯᱮ ᱢᱮᱱᱟ, ᱥᱩᱱᱫᱚᱨ ᱢᱳᱦᱚᱱ ᱜᱚᱢᱠᱮ ᱛᱤᱠᱤᱱ ᱟᱥᱮᱠᱟ ᱠᱚ ᱚᱰᱚᱠ ᱟᱠᱟᱫ ᱠᱤᱱᱟ᱾ ᱟᱯᱮ ᱠᱚᱠᱞᱚ ᱫᱚ ᱭᱟ, ᱫᱤᱥᱚᱢ ᱦᱚᱲ ᱫᱚᱠᱚ ᱧᱮᱧᱮᱞ ᱠᱟᱱ ᱜᱮᱫᱚ, ᱚᱱᱠᱟᱱᱟᱜ ᱨᱚᱲ ᱯᱮ ᱡᱟᱦᱟᱸ ᱠᱚ ᱯᱟᱹᱛᱭᱟᱹᱣᱜᱼᱟ᱾ ᱚᱱᱠᱟᱱᱟᱜ ᱨᱚᱲ ᱯᱮ ᱡᱟᱦᱟᱸ ᱠᱚ ᱯᱟᱹᱛᱭᱟᱹᱣᱜᱼᱟ᱾ ᱟᱹᱛᱷᱟᱹᱲᱤ ᱡᱟᱦᱟᱱᱟᱜ ᱮᱢ ᱨᱚᱲ ᱜᱤᱰᱤ ᱠᱟᱜᱼᱟ, ᱜᱟᱱᱚᱜᱼᱟ? ᱢᱚᱴᱮ ᱵᱟᱭ ᱜᱟᱱᱚᱜᱼᱟ᱾ ᱥᱟᱢᱵᱟᱜ ᱵᱷᱩᱨᱟᱹᱜ ᱨᱚᱲ ᱫᱚ ᱵᱟᱹᱜᱤ ᱡᱚᱝ ᱢᱟ᱾ ᱛᱚ ᱚᱱᱟ ᱞᱮᱠᱟᱱ ᱠᱟᱛᱷᱟ, ᱡᱚᱠᱷᱚᱱ ᱟᱞᱮ ᱞᱮ ᱨᱚᱲᱮᱫ, ᱟᱯᱮ ᱯᱮ ᱢᱮᱱᱟ ᱡᱮᱢᱮᱢ ᱥᱟᱞᱟᱜ ᱯᱮ ᱢᱮᱱᱴᱚ ᱟᱠᱟᱫ, ᱡᱮᱢᱮᱢᱟᱜ ᱯᱩᱭᱥᱟᱹ ᱯᱮ ᱟᱹᱜᱩᱭᱟ, ᱵᱟᱠᱷᱟᱱ ᱡᱮᱢᱮᱢ ᱥᱟᱞᱟᱜ ᱯᱮ ᱠᱟᱹᱢᱤ ᱠᱟᱱᱟ᱾ ᱡᱟᱦᱟᱸᱭ ᱵᱚ ᱨᱚᱲᱟ ᱡᱮᱢᱮᱢ ᱜᱮ, ᱡᱮᱢᱮᱢ ᱜᱮ, ᱡᱮᱢᱮᱢ ᱫᱚ ᱪᱮᱫ ᱟᱯᱮ ᱫᱚ ᱦᱚᱴᱚᱨᱮᱫ ᱯᱮᱭᱟ? ᱪᱮᱠᱟᱭᱮᱫ ᱯᱮᱭᱟ ᱡᱮᱢᱮᱢ ᱫᱚ ᱟᱯᱮ ᱫᱚ? ᱡᱟᱦᱟᱸᱭ ᱡᱩᱫᱤ ᱨᱚᱲ ᱠᱮᱫ ᱠᱷᱟᱱ ᱟᱢ ᱫᱚᱢ ᱡᱮᱢᱮᱢ ᱨᱤᱱᱤᱡ ᱠᱟᱱᱟ᱾ ᱟᱨᱮ ᱟᱯᱮ ᱥᱟᱞᱠᱷᱟᱱ ᱢᱩᱨᱢᱩ ᱜᱚᱢᱠᱮ ᱢᱮᱛᱟᱭ ᱯᱮ, ᱡᱮᱰᱤᱭᱩ ᱥᱟᱞᱟᱜ ᱮ ᱮᱞᱟᱭᱮᱱᱥ ᱟᱠᱟᱫᱼᱟ᱾ ᱱᱤᱛᱤᱥ ᱠᱩᱢᱟᱨ ᱵᱟᱭ ᱢᱮᱛᱟᱭ ᱠᱟᱱᱟ ᱡᱷᱟᱲᱠᱷᱚᱸᱰ ᱠᱷᱚᱱᱟᱜ ᱯᱟᱹᱨᱤᱥ ᱠᱟᱛᱮ ᱟᱡ ᱵᱷᱮᱡᱟ ᱦᱚᱪᱚ ᱠᱚᱢᱟ? ᱢᱮᱱ ᱫᱟᱲᱮᱭᱟᱭ ᱠᱟᱱᱟ ᱠᱤ? ᱵᱟᱝᱟ, ᱵᱟᱝᱟ, ᱱᱤᱛᱤᱥ ᱠᱩᱢᱟᱨ, ᱵᱤᱦᱟᱨ ᱠᱷᱚᱱᱟᱜ, ᱵᱤᱦᱟᱨ ᱨᱮ ᱱᱤᱛᱤᱥ ᱠᱩᱢᱟᱨ ᱱᱤᱛᱚᱜ ᱦᱚᱸ ᱢᱮᱱᱟᱭ ᱜᱮᱭᱟ, ᱡᱮ, ᱢᱮᱛᱟᱭ ᱢᱟ, ᱟᱡ ᱢᱟ ᱮᱞᱟᱭᱮᱱᱥ ᱟᱠᱟᱫ ᱡᱮᱰᱤᱭᱩ ᱥᱟᱞᱟᱜ᱾ ᱱᱤᱛᱤᱥ ᱠᱩᱢᱟᱨ ᱵᱤᱦᱟᱨ ᱠᱷᱚᱱᱮ ᱵᱷᱮᱡᱟ ᱦᱚᱪᱚᱭ ᱢᱟ᱾ ᱵᱷᱮᱡᱟ ᱦᱚᱪᱚᱭᱮ ᱢᱟᱭ᱾ ᱫᱚᱢ ᱵᱟᱹᱱᱩᱜ ᱛᱟᱭᱟ, ᱢᱤᱫ ᱫᱷᱟᱣ ᱦᱚᱸ, ᱢᱤᱫ ᱫᱤᱱ ᱜᱟᱱ ᱦᱚᱸ ᱛᱮᱦᱮᱧ ᱫᱷᱟᱹᱵᱤᱡ ᱩᱱᱤ ᱵᱟᱭ ᱢᱮᱱ ᱠᱟᱣᱫᱮᱭᱟ ᱵᱤᱦᱟᱨ ᱢᱩᱠᱷᱭᱚᱢᱚᱱᱛᱨᱤ, ᱪᱤᱯ ᱢᱤᱱᱤᱥᱴᱟᱨ, ᱵᱤᱦᱟᱨ ᱪᱤᱯ ᱢᱤᱱᱤᱥᱴᱟᱨ ᱵᱟᱭ ᱢᱮᱱ ᱠᱟᱣᱫᱮᱭᱟ ᱱᱤᱛᱤᱥ ᱠᱩᱢᱟᱨ᱾ ᱪᱮᱠᱟᱛᱮ? ᱩᱱᱤ ᱫᱚ ᱵᱤᱡᱮᱯᱤ ᱥᱟᱞᱟᱜ ᱮᱞᱟᱭᱮᱱᱥ ᱠᱟᱛᱮ ᱢᱮᱱᱟᱜ ᱠᱟᱫᱮᱭᱟ, ᱢᱮᱱᱴᱚ ᱠᱟᱛᱮ ᱢᱮᱱᱟᱜ ᱠᱟᱫᱮᱭᱟ᱾ ᱟᱨᱦᱚᱸ ᱱᱚᱣᱟ ᱫᱚ ᱯᱟᱞᱮ ᱵᱟᱯᱮ ᱧᱮᱞᱮᱜᱼᱟ ᱢᱤᱰᱤᱭᱟ ᱠᱚᱨᱮ ᱫᱚ, ᱥᱩᱱᱤᱞ ᱥᱚᱨᱮᱱ ᱧᱩᱛᱩᱢᱟᱱᱤᱡ ᱢᱤᱫᱴᱟᱝ ᱡᱷᱟᱲᱠᱷᱚᱸᱰ ᱱᱮᱛᱟ, ᱩᱱᱤ ᱢᱮᱱᱮᱜᱼᱟᱭ ᱡᱮ ᱵᱟᱝ, ᱥᱟᱱᱟᱢ ᱟᱹᱫᱤᱵᱟᱹᱥᱤ ᱠᱚ ᱦᱤᱱᱫᱩ ᱠᱟᱱᱟ, ᱥᱟᱨᱱᱟ ᱫᱚ ᱵᱟᱝ᱾ ᱩᱱᱤ ᱫᱚ ᱵᱟᱯᱮ ᱧᱮᱞ ᱧᱟᱢᱮ ᱠᱟᱱᱟ᱾ ᱱᱚᱣᱟ ᱠᱷᱟᱹᱛᱤᱨ ᱵᱟᱯᱮ ᱧᱮᱞ ᱧᱟᱢᱮ ᱠᱟᱱᱟ, ᱩᱱᱤ ᱫᱚ ᱵᱤᱡᱮᱯᱤ ᱨᱤᱱᱤᱡ ᱠᱟᱱᱟ᱾ ᱪᱮᱠᱟᱛᱮ? ᱵᱤᱡᱮᱯᱤ ᱢᱟ ᱟᱯᱮᱭᱤᱡ ᱯᱷᱩᱞ ᱯᱮᱲᱟ ᱠᱟᱱᱟᱭ ᱪᱮ? ᱪᱮᱫᱟᱜ ᱵᱟᱯᱮ ᱢᱮᱱᱮᱜᱼᱟ? ᱟᱯᱮ ᱛᱮᱜᱮ ᱯᱮ ᱴᱷᱤᱠᱟᱹᱜ ᱠᱟᱱᱟ, ᱫᱤᱥᱚᱢ ᱫᱚᱠᱚ ᱴᱷᱤᱠᱟᱹ ᱪᱟᱵᱟ ᱠᱮᱫ ᱯᱮᱭᱟ᱾ ᱥᱩᱱᱫᱚᱨ ᱢᱳᱦᱚᱱ ᱦᱟᱡᱟᱨ ᱵᱤᱨᱳᱫᱷ ᱯᱮ, ᱪᱮᱫ ᱯᱷᱚᱨᱚᱠ ᱵᱟᱭ ᱯᱟᱲᱟᱜ ᱛᱟᱯᱮᱭᱟ᱾ ᱥᱩᱱᱫᱚᱨ ᱢᱳᱦᱚᱱ ᱫᱚ ᱮᱠᱮᱵᱟᱨ ᱵᱩᱦᱤ ᱨᱤᱱᱤᱡ ᱢᱚᱞᱟᱴ ᱠᱟᱱᱟᱭ, ᱵᱩᱦᱤ ᱵᱷᱤᱛᱨᱤ ᱫᱚ ᱟᱹᱣᱨᱤ ᱯᱮ ᱧᱮᱞᱟ᱾ ᱵᱩᱦᱤ ᱵᱷᱤᱛᱨᱤ ᱫᱚ ᱟᱹᱣᱨᱤ ᱯᱮ ᱧᱮᱞᱟ, ᱱᱚᱣᱟ ᱢᱚᱞᱟᱴ ᱧᱮᱞ ᱛᱮᱜᱮ ᱯᱮ ᱛᱷᱟᱨ ᱛᱷᱟᱨᱟᱜ ᱠᱟᱱ᱾ ᱪᱮᱫ ᱞᱮᱠᱟ ᱥᱩᱱᱫᱚᱨ ᱢᱳᱦᱚᱱ ᱯᱮ ᱵᱤᱨᱳᱫᱷᱮ ᱠᱟᱱᱟ? ᱥᱩᱱᱫᱚᱨ ᱢᱳᱦᱚᱱ ᱵᱤᱨᱳᱫᱷ ᱠᱟᱛᱮ ᱪᱮᱫ ᱦᱩᱭᱩᱜᱼᱟ? ᱦᱮᱸ, ᱰᱟᱹᱨ ᱥᱩᱢᱩᱝ ᱨᱩ ᱠᱟᱛᱮ ᱪᱮᱫ ᱦᱩᱭᱩᱜᱼᱟ? ᱯᱷᱮᱰᱟᱛ ᱨᱩ ᱠᱚᱢᱮ, ᱯᱷᱮᱰᱟᱛ᱾ ᱪᱮᱫ ᱞᱮᱠᱟᱢ ᱵᱩᱡᱷᱟᱹᱣᱮᱫᱼᱟ? ᱵᱚᱠᱟ ᱞᱮᱠᱟ ᱯᱮ ᱠᱟᱞᱠᱟᱞᱟᱣᱟ᱾ ᱢᱩᱨᱠᱷᱚᱭ ᱠᱟᱱ, ᱠᱟᱥᱨᱟᱭ, ᱟᱨ ᱱᱩᱭ ᱪᱮᱫ ᱟᱵᱚᱣᱟᱜ ᱫᱤᱥᱚᱢ ᱨᱮ ᱱᱩᱭ ᱟᱸᱫᱚᱲᱟ ᱜᱚᱭᱴᱷᱟ ᱵᱚᱦᱚᱜ᱾ ᱮᱭᱟ, ᱠᱷᱟᱞ ᱯᱟᱨᱪᱷᱟ ᱵᱟᱹᱨᱩᱰᱟᱝ ᱞᱮᱠᱟ ᱛᱟᱢ ᱛᱷᱩᱛᱱᱟᱹ ᱧᱮᱞᱚᱜ ᱠᱟᱱᱟ ᱟᱢ, ᱢᱟᱹᱜᱽᱨᱤ ᱢᱚᱪᱟ᱾ ᱦᱟᱹᱱᱤ ᱱᱟᱹᱭᱮᱢ ᱫᱷᱚᱢᱠᱟᱭ ᱠᱚᱣᱟ᱾ ᱥᱟᱹᱨᱤᱭᱟᱜ ᱨᱚᱲ ᱢᱮᱥᱮᱭᱟ, ᱟᱢᱟᱜ ᱤᱭᱩᱴᱩᱵᱽ ᱪᱮᱱᱮᱞ ᱠᱚ ᱥᱟᱨᱦᱟᱣ ᱛᱟᱢᱟ᱾ ᱵᱷᱚᱥᱲᱤ ᱮᱱᱟᱭ ᱛᱚ᱾ ᱛᱚ ᱵᱚᱭᱦᱟ ᱠᱚ, ᱱᱩᱠᱩᱣᱟᱜ ᱫᱚ ᱱᱚᱝᱠᱟ ᱜᱮ ᱮᱲᱮ ᱠᱟᱛᱷᱟ ᱨᱚᱲ ᱠᱟᱛᱮ ᱦᱚᱲ ᱠᱚ ᱟᱹᱰᱤᱡᱮᱫ ᱠᱚᱣᱟ᱾ ᱛᱚ ᱟᱯᱮ ᱢᱟ ᱥᱟᱹᱨᱤᱭᱟᱜ ᱯᱮ ᱵᱟᱲᱟᱭ ᱟᱠᱟᱫ ᱜᱮᱭᱟ, ᱥᱟᱹᱨᱤᱭᱟᱜ ᱯᱮ ᱵᱟᱲᱟᱭ ᱟᱠᱟᱫ ᱜᱮᱭᱟ᱾ ᱫᱷᱚᱨᱚᱢ ᱪᱮᱫ ᱠᱟᱱᱟ, ᱞᱟᱠᱪᱟᱨ ᱪᱮᱫ ᱠᱟᱱᱟ, ᱥᱟᱶᱛᱟ ᱪᱮᱫ ᱠᱟᱱᱟ᱾ ᱰᱷᱚᱠᱚᱜ ᱥᱤᱢ ᱵᱤᱞᱤ ᱞᱮᱠᱟᱱ ᱵᱚᱦᱚᱜ ᱠᱚᱣᱟᱜ ᱠᱟᱛᱷᱟ ᱫᱚ ᱟᱞᱚᱯᱮ ᱟᱸᱡᱚᱢ ᱛᱟᱵᱚᱱᱟ᱾ ᱪᱮᱫᱚᱜ ᱯᱮ, ᱪᱮᱫᱚᱜ ᱯᱮ᱾ ᱟᱯᱮᱭᱤᱡ ᱪᱮᱱᱮᱞ ᱜᱮ ᱢᱮᱱᱟᱭ ᱱᱩᱭ ᱥᱟᱨᱱᱟ ᱢᱤᱰᱤᱭᱟ, ᱩᱱᱤ ᱦᱚᱸ ᱵᱟᱹᱨᱤᱭᱟᱹᱲ ᱦᱮᱢᱵᱨᱚᱢ ᱧᱩᱛᱩᱢᱟᱭᱟ, ᱵᱟᱹᱨᱤᱭᱟᱹᱲ ᱦᱮᱢᱵᱨᱚᱢ ᱜᱮ᱾ ᱥᱟᱨᱱᱟ ᱢᱤᱰᱤᱭᱟ, ᱥᱟᱨᱱᱟ ᱢᱤᱰᱤᱭᱟ ᱦᱟᱜ ᱵᱤᱪᱟᱹᱨ ᱞᱮᱠᱟᱛᱮ ᱪᱮᱫᱚᱜ ᱯᱮ᱾ ᱪᱮᱫ ᱞᱮᱠᱟ ᱥᱟᱨᱱᱟ ᱢᱤᱰᱤᱭᱟ ᱚᱠᱟ ᱞᱮᱠᱟᱭ ᱵᱤᱪᱟᱹᱨᱟ ᱫᱤᱥᱚᱢ ᱦᱚᱲᱟᱜ ᱠᱟᱛᱷᱟ, ᱚᱠᱟ ᱞᱮᱠᱟᱭ ᱵᱤᱪᱟᱹᱨᱟ ᱥᱟᱞᱜᱟᱱᱟᱜ ᱠᱟᱛᱷᱟ, ᱚᱠᱟ ᱞᱮᱠᱟᱭ ᱵᱤᱪᱟᱹᱨᱟ ᱯᱟᱵᱽᱞᱤᱠᱟᱜ ᱠᱟᱛᱷᱟ, ᱚᱠᱟ ᱞᱮᱠᱟ ᱵᱤᱪᱟᱹᱨᱮ ᱫᱚᱦᱚᱭᱟ, ᱩᱱᱤ ᱥᱟᱨᱱᱟ ᱢᱤᱰᱤᱭᱟ ᱴᱷᱮᱱ ᱪᱮᱫᱚᱜ ᱯᱮ᱾ ᱴᱤᱭᱩᱥᱚᱱᱚᱜ ᱯᱮ ᱡᱚᱛᱚ ᱦᱚᱲ, ᱩᱱᱤ ᱯᱟᱞᱮ ᱯᱩᱭᱥᱟᱹ ᱦᱚᱸ ᱵᱟᱭ ᱤᱫᱤᱭᱟ᱾ ᱴᱤᱭᱩᱥᱚᱱᱚᱜ ᱯᱮ ᱥᱟᱨᱱᱟ ᱢᱤᱰᱤᱭᱟ ᱴᱷᱮᱱ ᱠᱷᱚᱱᱟᱜ᱾ ᱞᱟᱹᱭ ᱟᱯᱮᱭᱟ ᱵᱷᱟᱹᱜᱤ ᱞᱮᱠᱟ ᱩᱱᱤ ᱵᱟᱹᱨᱭᱟᱹᱲ ᱵᱟᱹᱵᱩ᱾ ᱴᱷᱤᱠ ᱜᱮᱭᱟ ᱜᱚᱢᱠᱮ ᱠᱚ, ᱵᱚᱭᱦᱟ ᱵᱚᱭᱦᱟ ᱢᱩᱫᱽ ᱨᱮ ᱱᱮᱭᱟᱣ ᱛᱟᱯᱟᱢ ᱫᱚ ᱵᱟᱭ ᱱᱟᱯᱟᱭ ᱠᱟᱱ ᱜᱮᱭᱟ, ᱚᱱᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱹᱰᱤ ᱟᱭᱢᱟ ᱦᱚᱲ ᱠᱚ ᱯᱷᱳᱱ ᱟᱹᱫᱤᱧᱟ, ᱩᱱᱠᱩᱣᱟᱜ ᱡᱟᱦᱟᱸᱭ ᱠᱚ ᱧᱩᱛᱩᱢ ᱠᱮᱫ ᱠᱚᱣᱟ, ᱩᱱᱠᱩᱣᱟᱜ ᱡᱟᱦᱟᱸ ᱪᱮᱱᱮᱞ ᱠᱷᱚᱱᱟᱜ ᱨᱮᱭᱟᱜ ᱡᱟᱦᱟᱸ ᱵᱷᱤᱰᱤᱭᱳ ᱧᱮᱞᱛᱮ ᱠᱩᱥᱤ ᱵᱟᱠᱚ ᱵᱩᱡᱷᱟᱹᱣ ᱞᱮᱫ ᱛᱮ ᱤᱧ ᱴᱷᱮᱱ ᱠᱚ ᱯᱷᱳᱱ ᱠᱮᱜᱼᱟ᱾ ᱯᱷᱳᱱ ᱠᱟᱛᱮ ᱵᱟᱲᱟᱭ ᱧᱟᱢᱮᱱᱟ ᱡᱮ ᱟᱠᱚ ᱠᱚ ᱨᱤᱠᱩᱭᱮᱥᱴ ᱠᱮᱜᱼᱟ ᱱᱚᱣᱟ ᱵᱤᱨᱳᱫᱷ ᱛᱮ, ᱱᱚᱣᱟ ᱠᱷᱟᱹᱛᱤᱨ ᱛᱮ ᱥᱟᱹᱨᱤᱭᱟᱜ ᱛᱮᱫ ᱵᱷᱤᱰᱤᱭᱳ ᱟᱲᱟᱜ ᱨᱮᱭᱟᱜ ᱢᱮᱱᱟᱜᱼᱟ᱾ ᱟᱫᱚ ᱢᱟ ᱡᱚᱦᱟᱨ ᱜᱮ, ᱡᱚᱛᱚ ᱦᱚᱲ ᱵᱚᱱ ᱪᱷᱩᱴᱟᱹᱜ ᱢᱟ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ, ᱟᱨ ᱥᱟᱨᱱᱟ ᱫᱷᱚᱨᱚᱢ ᱨᱮᱱ ᱵᱟᱹᱭᱨᱤ ᱠᱚ ᱵᱮᱥ ᱡᱚᱠᱷᱚᱡ ᱵᱚᱱ ᱠᱚᱵᱚᱡ ᱫᱚᱢᱚᱱ ᱠᱚᱢᱟ ᱟᱨ ᱵᱚᱱ ᱵᱨᱮᱠ ᱛᱟᱵᱚᱱ ᱠᱚᱢᱟ᱾ ᱱᱚᱣᱟ ᱟᱞᱚ ᱯᱮ ᱦᱤᱲᱤᱧ ᱛᱟᱵᱚᱱᱟ᱾ ᱩᱱᱤ ᱫᱚ ᱢᱤᱫ ᱞᱮᱛᱟᱲ ᱜᱮ ᱡᱟᱦᱟᱸᱭ ᱥᱟᱨᱱᱟ ᱫᱷᱚᱨᱚᱢ ᱮᱜᱮᱱᱥᱴ ᱛᱮ ᱨᱚᱲᱮᱜᱼᱟᱭ, ᱩᱱᱤ ᱫᱚ ᱢᱤᱫ ᱞᱮᱛᱟᱲ ᱵᱟᱹᱭᱨᱤ ᱞᱮᱠᱟ ᱜᱮ ᱧᱮᱞᱮ ᱢᱟ ᱟᱨ ᱟᱵᱚᱣᱟᱜ ᱠᱟᱹᱢᱤ ᱠᱟᱹᱢᱤ ᱨᱮᱵᱚᱱ ᱛᱟᱦᱮᱱᱟ᱾ ᱪᱚᱞᱚ, ᱚᱞ ᱟᱠᱟᱨ ᱛᱮᱵᱚᱱ ᱞᱟᱹᱲᱦᱟᱹᱭ ᱢᱟ, ᱚᱞ ᱟᱠᱟᱨ ᱛᱮᱵᱚᱱ ᱞᱟᱹᱲᱦᱟᱹᱭ ᱢᱟ, ᱟᱨ ᱵᱟᱝᱠᱷᱟᱱ ᱱᱚᱝᱠᱟ ᱥᱴᱨᱟᱭᱤᱠ ᱞᱮᱠᱟ ᱛᱮᱵᱚᱱ ᱞᱟᱹᱲᱦᱟᱹᱭ ᱢᱟ᱾ ᱡᱟᱦᱟᱸ ᱞᱮᱠᱟᱛᱮ ᱚᱠᱚᱭ ᱯᱮ ᱞᱟᱹᱲᱦᱟᱹᱭ ᱫᱟᱲᱮᱭᱟᱜ ᱠᱟᱱᱟ, ᱞᱟᱹᱲᱦᱟᱹᱭ ᱛᱟᱵᱚᱱ ᱢᱟ᱾ ᱤᱠᱷᱟᱹᱱ ᱥᱟᱨᱱᱟ ᱫᱷᱚᱨᱚᱢ ᱟᱵᱚ ᱨᱚᱯᱷᱟ ᱠᱟᱛᱮ ᱜᱮᱵᱚᱱ ᱫᱚᱦᱚᱭᱟ ᱟᱨ ᱵᱟᱵᱚᱱ ᱛᱷᱤᱨᱚᱜᱼᱟ᱾ ᱢᱟ ᱮᱱᱠᱷᱟᱱ ᱡᱚᱦᱟᱨ ᱜᱮ᱾